ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱩᱲᱤᱥᱥᱟ ᱯᱚᱱᱚᱛ ᱵᱷᱚᱸᱡᱽ ᱫᱤᱥᱚᱢ᱾ ᱛᱮᱦᱮᱧ ᱟᱯᱮ ᱠᱚ ᱛᱩᱞᱩᱡ ᱢᱤᱫ ᱵᱟᱨ ᱯᱚᱫ ᱠᱟᱛᱷᱟ ᱫᱚᱦᱚ ᱥᱟᱱᱟ ᱟᱠᱟᱫᱤᱧᱟ᱾ ᱴᱨᱟᱭᱤᱵᱽ ᱴᱤᱵᱷᱤ ᱨᱮᱱᱟᱝ ᱢᱤᱫ ᱠᱷᱚᱵᱚᱨ ᱧᱮᱞ ᱠᱟᱛᱮ ᱞᱟᱸᱫᱟ ᱦᱚᱸ ᱥᱟᱱᱟ ᱠᱤᱫᱤᱧᱟ ᱟᱨ ᱵᱷᱟᱵᱽᱱᱟ ᱦᱚᱸᱧ ᱵᱩᱡᱷᱟᱹᱣ ᱠᱮᱜᱼᱟ᱾ ᱛᱚ ᱚᱱᱟ ᱠᱟᱛᱷᱟ ᱜᱮ ᱤᱧ ᱟᱯᱮ ᱠᱚ ᱛᱩᱞᱩᱡ ᱤᱧ ᱞᱟᱹᱭ ᱥᱚᱫᱚᱨ ᱥᱟᱱᱟ ᱟᱠᱟᱫᱤᱧᱟ᱾ ᱴᱨᱟᱭᱤᱵᱽ ᱴᱤᱵᱷᱤ ᱟᱠᱷᱲᱟ ᱨᱮ ᱵᱟᱨ ᱦᱚᱲ ᱠᱤᱱ ᱫᱩᱲᱩᱵ ᱞᱮᱱᱟ, ᱢᱤᱫ ᱫᱚ ᱚᱞᱪᱤᱠᱤ ᱫᱩᱞᱟᱹᱲᱤᱭᱟᱹ ᱟᱨ ᱢᱤᱫ ᱫᱚ ᱚᱞᱪᱤᱠᱤ ᱵᱤᱨᱳᱫᱷᱤ, ᱡᱟᱦᱟᱸᱭ ᱪᱮ ᱥᱩᱱᱤᱞ ᱢᱩᱨᱢᱩ ᱜᱚᱢᱠᱮ᱾ ᱩᱱᱤ ᱥᱩᱱᱤᱞ ᱢᱩᱨᱢᱩ ᱜᱚᱢᱠᱮ ᱥᱟᱞᱟᱜ ᱜᱟᱞᱚᱪ ᱟᱸᱡᱚᱢ ᱠᱟᱛᱮ ᱞᱟᱸᱫᱟ ᱦᱚᱸ ᱥᱟᱱᱟ ᱠᱤᱫᱤᱧᱟ ᱟᱨ ᱫᱩᱠ ᱦᱚᱸᱧ ᱵᱩᱡᱷᱟᱹᱣ ᱠᱮᱫᱟ᱾ ᱞᱟᱸᱫᱟ ᱫᱚ ᱱᱚᱣᱟ ᱠᱷᱟᱹᱛᱤᱨ ᱥᱟᱱᱟ ᱠᱤᱫᱤᱧᱟ, ᱥᱩᱱᱤᱞ ᱢᱩᱨᱢᱩ ᱥᱟᱶᱛᱮ ᱟᱡᱨᱮᱱ ᱜᱚᱜᱚᱲᱚ ᱠᱚ, ᱯᱨᱚᱴᱮᱥᱴᱟᱨ ᱠᱚ, ᱡᱟᱦᱟᱸᱭ ᱚᱞᱪᱤᱠᱤ ᱠᱚ ᱵᱤᱨᱳᱫᱷᱮᱫ ᱫᱚ, ᱩᱱᱠᱩ ᱥᱩᱱᱤᱞ ᱢᱩᱨᱢᱩᱣᱟᱜ ᱜᱟᱞᱢᱟᱨᱟᱣ ᱟᱸᱡᱚᱢ ᱠᱟᱛᱮ ᱵᱟᱲᱟᱭᱮᱱᱟ ᱩᱱᱠᱩ ᱚᱞᱪᱤᱠᱤ ᱤᱫᱤ ᱠᱟᱛᱮ ᱫᱚ ᱪᱮᱫ ᱦᱚᱸ ᱵᱟᱝ ᱠᱚ ᱵᱟᱲᱟᱭᱟ᱾ ᱚᱞᱪᱤᱠᱤ ᱫᱚ ᱛᱤᱱᱟᱹᱜᱼᱟ, ᱛᱤᱱᱟᱹᱜ ᱟᱲᱟᱝ ᱨᱮ ᱦᱟᱹᱴᱤᱧ ᱟᱠᱟᱱᱟ, ᱴᱩᱰᱟᱹᱜ ᱪᱤᱠᱤ ᱫᱚ ᱛᱤᱱᱟᱹᱜᱼᱟ, ᱪᱮᱫ ᱪᱮᱫ, ᱩᱱᱠᱩ ᱴᱩᱰᱟᱹᱜ ᱪᱤᱠᱤ ᱚᱠᱟ ᱠᱚᱨᱮ ᱠᱚ ᱞᱟᱜᱟᱛᱚᱜᱼᱟ, ᱚᱱᱟ ᱵᱟᱭ ᱵᱟᱲᱟᱭ ᱛᱟᱵᱚᱱᱟ᱾ ᱟᱨ ᱟᱠᱚᱨᱮᱱ ᱴᱤᱢ ᱡᱟᱦᱟᱸᱭ ᱠᱚ ᱵᱤᱨᱳᱫᱷᱮᱫ ᱛᱟᱦᱮᱸᱫ, ᱩᱱᱠᱩ ᱵᱟᱠᱚ ᱵᱟᱲᱟᱭᱟ᱾ ᱛᱚ ᱵᱟᱝ ᱵᱟᱲᱟᱭ ᱠᱚ ᱠᱟᱛᱮ ᱠᱚ ᱵᱤᱨᱳᱫᱷᱮᱫ ᱛᱟᱦᱮᱸᱫ, ᱚᱱᱟ ᱫᱚ ᱞᱟᱸᱫᱟ ᱥᱟᱱᱟ ᱠᱤᱫᱤᱧᱟ᱾ ᱟᱨ ᱚᱠᱚᱭᱟᱜ ᱠᱟᱛᱷᱟ ᱛᱮ ᱪᱚᱝ ᱪᱟᱞᱟᱣ ᱠᱟᱛᱮ ᱠᱚ ᱚᱞᱪᱤᱠᱤ ᱠᱚ ᱵᱤᱨᱳᱫᱷᱮᱫ ᱛᱟᱦᱮᱸᱫ, ᱚᱱᱟ ᱠᱟᱛᱷᱟᱧ ᱵᱟᱲᱟᱭ ᱠᱮᱫ ᱠᱷᱟᱱ ᱤᱧ ᱟᱹᱰᱤ ᱫᱩᱠ ᱤᱧ ᱵᱩᱡᱷᱟᱹᱣ ᱠᱮᱫᱟ᱾ ᱵᱮᱪᱟᱨᱟ, ᱱᱩᱠᱩ ᱦᱚᱲ ᱵᱟᱝ ᱠᱚ ᱵᱟᱲᱟᱭᱟ, ᱚᱞᱪᱤᱠᱤ ᱵᱟᱝ ᱠᱚ ᱵᱟᱲᱟᱭᱟ᱾ ᱱᱤᱡᱚᱨᱟᱜ ᱡᱟᱹᱛᱤ ᱨᱮᱱᱟᱝ ᱟᱲᱟᱝ ᱨᱮᱱᱟᱝ ᱫᱩᱞᱟᱹᱲ ᱛᱤᱱᱟᱹᱜ ᱠᱮᱴᱮᱡᱼᱟ, ᱛᱤᱱᱟᱹᱜ ᱜᱟᱹᱦᱤᱨᱟ, ᱚᱱᱟ ᱵᱟᱝ ᱠᱚ ᱵᱟᱲᱟᱭᱟ᱾ ᱟᱹᱰᱤ ᱫᱩᱠ ᱨᱮᱭᱟᱜ ᱠᱟᱛᱷᱟ, ᱟᱹᱰᱤ ᱫᱩᱠ ᱨᱮᱭᱟᱜ ᱠᱟᱛᱷᱟ᱾ ᱚᱞᱪᱤᱠᱤ ᱛᱤᱱᱟᱹᱜᱼᱟ ᱵᱟᱝ ᱠᱚ ᱵᱟᱲᱟᱭᱟ᱾ ᱡᱩᱫᱤ ᱚᱞᱪᱤᱠᱤ ᱛᱤᱱᱟᱹᱜ ᱚᱱᱟ ᱠᱚ ᱵᱟᱲᱟᱭ ᱜᱮᱭᱟ, ᱮᱱᱠᱷᱟᱱ ᱛᱤᱱᱟᱹᱜ ᱟᱲᱟᱝ ᱨᱮ ᱦᱟᱹᱴᱤᱧ ᱟᱠᱟᱱᱟ ᱚᱱᱟ ᱠᱚ ᱵᱟᱠᱚ ᱵᱟᱲᱟᱭᱟ᱾ ᱡᱩᱫᱤ ᱚᱱᱟ ᱠᱚ ᱵᱟᱲᱟᱭ ᱜᱮᱭᱟ, ᱮᱱᱠᱷᱟᱱ ᱚᱠᱟ ᱟᱲᱟᱝ ᱨᱮ ᱚᱠᱟ ᱴᱩᱰᱟᱹᱜ ᱠᱚ ᱞᱟᱜᱟᱛᱚᱜᱼᱟ, ᱚᱠᱟ ᱴᱩᱰᱟᱹᱜ ᱪᱤᱠᱤ ᱠᱚ ᱞᱟᱜᱟᱛᱚᱜᱼᱟ, ᱚᱱᱟ ᱵᱟᱝ ᱠᱚ ᱵᱟᱲᱟᱭᱟ᱾ ᱪᱮᱫ ᱦᱚᱸ ᱵᱟᱝ ᱠᱚ ᱵᱟᱲᱟᱭᱟ᱾ ᱡᱮᱜᱮᱛ ᱨᱮ ᱱᱚᱢᱵᱚᱨ 1 ᱪᱤᱠᱤ ᱦᱩᱭᱩᱜ ᱠᱟᱱᱟ ᱚᱞᱪᱤᱠᱤ, ᱱᱚᱣᱟ ᱦᱚᱸ ᱯᱟᱞᱮ ᱵᱟᱝ ᱠᱚ ᱵᱟᱲᱟᱭᱟ᱾ ᱚᱠᱟ ᱟᱲᱟᱝ ᱜᱮ ᱵᱟᱭ ᱯᱩᱥᱴᱟᱹᱜᱼᱟ ᱢᱮᱱᱛᱮ ᱠᱟᱛᱷᱟ ᱵᱟᱝᱟ ᱱᱚᱣᱟ ᱚᱞᱪᱤᱠᱤ᱾ ᱚᱱᱟ ᱨᱳᱢᱟᱱ ᱫᱮᱵᱽᱱᱟᱜᱽᱨᱤ, ᱚᱱᱟ ᱨᱳᱢᱟᱱ ᱫᱮᱵᱽᱱᱟᱜᱽᱨᱤ, ᱨᱳᱢᱟᱱ ᱪᱤᱠᱤ ᱠᱚᱫᱚ ᱮᱢᱟᱱ ᱠᱚᱫᱚ ᱩᱱᱠᱩ ᱥᱟᱦᱮᱵᱽ ᱠᱚ ᱟᱵᱚᱣᱟᱜ ᱟᱲᱟᱝ ᱠᱚ ᱵᱩᱡᱷᱟᱹᱜ ᱢᱟ, ᱟᱠᱚ ᱠᱚ ᱴᱷᱤᱠᱟᱹ ᱧᱟᱢ ᱢᱟ ᱠᱷᱟᱹᱛᱤᱨ ᱠᱚ ᱚᱞ ᱞᱮᱫ ᱛᱟᱦᱮᱸᱫ ᱟᱨ ᱠᱚ ᱵᱮᱱᱟᱣ ᱞᱮᱫ ᱛᱟᱦᱮᱸᱫ᱾ ᱚᱱᱟ ᱫᱚ ᱟᱠᱚᱣᱟᱜ ᱠᱟᱱᱟ, ᱟᱠᱚᱣᱟᱜ ᱯᱷᱟᱭᱫᱟ ᱞᱟᱹᱜᱤᱫ, ᱟᱠᱚᱣᱟᱜ ᱥᱟᱨᱛᱷᱚ ᱦᱟᱥᱚᱞ ᱞᱟᱹᱜᱤᱫ᱾ ᱟᱵᱚ ᱥᱟᱞᱟᱜ ᱠᱟᱛᱷᱟ ᱮᱯᱮᱢ ᱪᱟᱯᱟᱞ ᱞᱟᱹᱜᱤᱫ᱾ ᱟᱨ ᱠᱚ ᱟᱵᱚᱣᱟᱜ ᱠᱟᱛᱷᱟ ᱠᱚ ᱚᱞ ᱫᱟᱲᱮᱭᱟᱜ ᱢᱟ, ᱟᱠᱚ ᱠᱚ ᱚᱱᱟ ᱞᱮᱠᱟ ᱟᱠᱚ ᱠᱚ ᱪᱮᱫ ᱞᱮᱠᱷᱟᱱ, ᱟᱠᱚ ᱠᱚ ᱵᱟᱲᱟᱭ ᱞᱮᱠᱷᱟᱱ ᱟᱵᱚ ᱠᱚ ᱟᱹᱬᱤᱡ ᱫᱟᱲᱮᱭᱟᱵᱚᱱᱟ, ᱛᱚᱵᱮ ᱮᱱᱟᱝ ᱟᱵᱚ ᱠᱚ ᱜᱟᱹᱨᱩ ᱜᱷᱟᱹᱱᱴᱩ ᱫᱟᱲᱮᱭᱟᱵᱚᱱᱟ᱾ ᱯᱟᱣᱩᱞ ᱳᱞᱟᱯ ᱵᱳᱰᱤᱝ ᱮ ᱛᱟᱦᱮᱸ ᱠᱟᱱᱟ, ᱯᱤ ᱳ ᱵᱳᱰᱤᱝ ᱥᱟᱦᱮᱵᱽ, ᱩᱱᱤ ᱦᱚᱸ ᱚᱱᱟ ᱪᱤᱠᱤᱛᱮ ᱟᱹᱰᱤᱜᱟᱱ ᱱᱟᱜᱟᱢ ᱠᱚ ᱚᱞ ᱞᱮᱫ ᱛᱟᱦᱮᱸᱫ, ᱟᱠᱚ ᱥᱚᱢᱡᱷᱟᱹᱜ ᱞᱟᱹᱜᱤᱫ, ᱟᱠᱚ ᱵᱩᱡᱷᱟᱹᱜ ᱞᱟᱹᱜᱤᱫ᱾ ᱟᱫᱚ ᱪᱮᱫ ᱚᱸᱰᱮ ᱠᱩᱠᱞᱤ ᱥᱤᱨᱡᱚᱱᱚᱜ ᱠᱟᱱᱟ? ᱡᱟᱦᱟᱸ ᱡᱚᱦᱚᱜ ᱯᱟᱣᱩᱞ ᱳᱞᱟᱯ ᱵᱳᱰᱤᱝ ᱵᱟᱭ ᱛᱟᱦᱮᱸ ᱠᱟᱱᱟ, ᱯᱤ ᱳ ᱵᱳᱰᱤᱝ ᱵᱟᱭ ᱛᱟᱦᱮᱸ ᱠᱟᱱᱟ, ᱩᱱ ᱡᱚᱦᱚᱜ ᱪᱮᱫ ᱟᱵᱚᱣᱟᱜ ᱥᱟᱶᱦᱮᱫ ᱵᱟᱭ ᱛᱟᱦᱮᱸ ᱠᱟᱱᱟ? ᱩᱱ ᱡᱚᱦᱚᱜ ᱪᱮᱫ ᱟᱵᱚᱣᱟᱜ ᱞᱟᱠᱪᱟᱨ ᱵᱟᱭ ᱛᱟᱦᱮᱸ ᱠᱟᱱᱟ? ᱩᱱ ᱫᱚ ᱪᱮᱫ ᱟᱵᱚᱣᱟᱜ ᱥᱮᱨᱣᱟ ᱵᱟᱭ ᱛᱟᱦᱮᱸ ᱠᱟᱱᱟ? ᱛᱟᱦᱮᱸ ᱠᱟᱱᱟ, ᱛᱟᱦᱮᱸ ᱠᱟᱱᱟ ᱟᱨ ᱢᱮᱱᱟᱜ ᱜᱮᱭᱟ᱾ ᱤᱠᱷᱟᱹᱱ ᱫᱩᱠ ᱚᱱᱟᱜᱮ ᱵᱩᱡᱷᱟᱹᱜᱼᱟ, ᱱᱤᱛᱚᱜ ᱟᱵᱚᱣᱟᱜ ᱚᱞ ᱪᱤᱠᱤ, ᱩᱱᱟᱹᱜ ᱠᱤᱥᱟᱹᱬ ᱪᱤᱠᱤ, ᱩᱱᱟᱹᱜ ᱠᱮᱴᱮᱡ ᱪᱤᱠᱤ, ᱡᱟᱦᱟᱸ ᱪᱮ ᱫᱤᱠᱩ, ᱪᱷᱟᱹᱛᱤᱠ, ᱯᱟᱴᱷᱚᱠ ᱥᱟᱱᱟᱢ ᱠᱚ ᱥᱟᱨᱦᱟᱣᱮᱜᱼᱟ, ᱩᱱ ᱵᱮᱲᱟ ᱨᱮ ᱱᱩᱠᱩ ᱠᱚ ᱵᱤᱨᱳᱫᱷᱮᱜᱼᱟ, ᱡᱟᱦᱟᱸ ᱪᱮ 100 ᱥᱮᱨᱢᱟ ᱯᱩᱨᱟᱹᱜ ᱠᱟᱱᱟ᱾ ᱪᱮᱠᱟᱭᱟᱢ? ᱚᱠᱚᱭᱟᱜ ᱛᱩᱞ ᱛᱮᱪᱚ ᱠᱚ ᱪᱟᱞᱟᱣ ᱟᱠᱟᱱᱟ᱾ ᱱᱚᱰᱮ ᱢᱤᱫᱴᱟᱝ ᱠᱟᱛᱷᱟ, ᱱᱚᱰᱮ ᱢᱤᱫᱴᱟᱝ ᱠᱟᱛᱷᱟ, ᱴᱨᱟᱭᱤᱵᱽ ᱴᱤᱵᱷᱤ ᱨᱮ ᱞᱩᱵᱤᱱ ᱜᱚᱢᱠᱮ ᱥᱟᱞᱟᱜ ᱥᱩᱱᱤᱞ ᱢᱩᱨᱢᱩ ᱜᱚᱢᱠᱮ ᱡᱟᱦᱟᱸᱭ ᱠᱤᱱ ᱠᱟᱛᱷᱟᱜ ᱠᱟᱱ ᱵᱮᱲᱟ ᱨᱮ ᱢᱤᱫᱴᱟᱝ ᱠᱟᱛᱷᱟᱭ ᱨᱚᱲ ᱧᱟᱢ ᱠᱮᱜᱼᱟ, ᱟᱞᱮᱨᱤᱱ ᱜᱚᱢᱠᱮ ᱠᱚ, ᱟᱞᱮᱨᱤᱱ ᱜᱚᱢᱠᱮ ᱠᱚ ᱟᱨ ᱮᱴᱟᱜ ᱜᱚᱢᱠᱮ ᱠᱚ ᱫᱩᱲᱩᱵ ᱢᱤᱫ ᱠᱟᱛᱮ ᱟᱞᱮᱨᱤᱱ ᱜᱚᱢᱠᱮ ᱡᱟᱦᱟᱸ ᱠᱚ ᱴᱷᱟᱹᱣᱠᱟᱹᱭᱟ ᱜᱟᱯᱟᱞᱢᱟᱨᱟᱣ ᱨᱮ ᱚᱠᱟ ᱪᱤᱠᱤ ᱞᱮ ᱜᱨᱚᱦᱚᱬᱟ ᱢᱮᱱᱛᱮ, ᱚᱱᱟ ᱪᱤᱠᱤ ᱛᱮᱞᱮ ᱚᱞᱟ᱾ ᱢᱟᱱᱮ ᱟᱞᱮᱨᱤᱱ ᱜᱚᱢᱠᱮ ᱡᱟᱦᱟᱸᱭ ᱠᱚ ᱴᱷᱟᱹᱣᱠᱟᱹᱭᱟ ᱚᱱᱟ ᱛᱮᱞᱮ ᱚᱞᱟ, ᱢᱟᱱᱮ ᱟᱠᱚᱨᱤᱱ ᱜᱚᱢᱠᱮ ᱢᱮᱱᱟᱜ ᱠᱚᱣᱟ᱾ ᱚᱱᱟ ᱨᱚᱲ ᱨᱮ ᱵᱩᱡᱷᱟᱹᱣ ᱮᱱᱟ, ᱟᱠᱚᱨᱤᱱ ᱜᱚᱢᱠᱮ ᱢᱮᱱᱟᱜ ᱠᱚᱣᱟ ᱱᱚᱣᱟ ᱪᱤᱠᱤ ᱤᱫᱤ ᱠᱟᱛᱮ, ᱩᱱᱠᱩ ᱜᱚᱢᱠᱮ ᱛᱟᱠᱚ ᱚᱱᱟ ᱫᱚᱠᱚ ᱩᱥᱠᱟᱹᱣ ᱟᱠᱟᱫ ᱠᱚᱣᱟ ᱯᱟᱞᱮᱱᱚᱜ᱾ ᱵᱟᱥ, ᱮ ᱵᱚᱭᱦᱟ, ᱦᱟᱹᱱᱤ ᱱᱟᱭᱟᱜ ᱢᱮᱱ ᱠᱟᱛᱮ ᱟᱞᱚ ᱥᱮ ᱯᱮ ᱫᱚᱱᱟ, ᱟᱯᱮ ᱜᱮᱯᱮ ᱞᱟᱡᱟ ᱯᱟᱲᱟᱜᱼᱟ᱾ ᱩᱱᱤ ᱫᱚᱭ ᱩᱠᱩ ᱟᱠᱟᱱᱟ, ᱡᱟᱦᱟᱸᱭ ᱟᱢᱮ ᱥᱤᱞᱜᱟᱹᱣ ᱟᱠᱟᱫ ᱢᱮᱭᱟ, ᱡᱟᱦᱟᱸᱭ ᱟᱢᱮ ᱥᱤᱸᱜᱟᱹᱨ ᱟᱠᱟᱫ ᱢᱮᱭᱟ᱾ ᱡᱟᱦᱟᱸᱭ ᱩᱥᱠᱟᱹᱣ ᱟᱠᱟᱫ ᱢᱮᱭᱟ, ᱡᱟᱦᱟᱸᱭᱟᱜ ᱯᱷᱟᱹᱥᱤᱭᱟᱹᱨ ᱠᱟᱛᱷᱟ ᱛᱮ ᱛᱮᱦᱮᱧᱮᱢ ᱫᱚᱱᱮᱜᱼᱟ, ᱩᱱᱤ ᱫᱚᱭ ᱩᱠᱩ ᱟᱠᱟᱱᱟ, ᱟᱢᱮ ᱥᱟᱢᱟᱝ ᱟᱠᱟᱫ ᱢᱮᱭᱟ᱾ ᱟᱢ ᱠᱚᱠᱞᱚ ᱫᱚ ᱟᱢ, ᱟᱡ ᱫᱚ ᱵᱟᱝᱟ, ᱟᱢ᱾ ᱟᱨ ᱟᱢ ᱥᱟᱶᱛᱮ ᱡᱟᱦᱟᱸ ᱠᱚ ᱫᱚᱱᱮᱫ ᱫᱚ, ᱪᱮᱞᱟ ᱪᱟᱢᱩᱱᱰᱚ ᱮᱢᱟᱱ ᱠᱚ, ᱩᱱᱠᱩ ᱦᱚᱸ ᱠᱚᱠᱞᱚ, ᱮ ᱵᱚᱭᱦᱟ, ᱪᱮᱫᱚᱜ ᱢᱟᱥᱮ, ᱟᱹᱠᱤᱞᱚᱜ ᱢᱟ᱾ ᱡᱟᱦᱟᱸ ᱞᱮᱠᱟ ᱟᱡ ᱮ ᱢᱮᱱᱮᱫᱼᱟ, ᱱᱚᱣᱟ ᱨᱮᱞᱮ ᱯᱨᱚᱵᱞᱮᱢᱚᱜ ᱠᱟᱱᱟ, ᱦᱟᱹᱲᱩᱵ ᱵᱟᱭ ᱚᱞᱚᱜ ᱠᱟᱱᱟ, ᱦᱟᱹᱲᱩᱵ ᱵᱟᱭ ᱚᱞᱚᱜ ᱠᱟᱱᱟ, ᱟᱨ ᱚᱞ ᱠᱮᱜᱼᱟ, ᱫᱩᱲᱩᱵ ᱵᱟᱭ ᱚᱞᱚᱜ ᱠᱟᱱᱟ, ᱢᱟᱫ ᱵᱟᱭ ᱚᱞᱚᱜ ᱠᱟᱱᱟ, ᱢᱮᱫ ᱵᱟᱭ ᱚᱞᱚᱜ ᱠᱟᱱᱟ, ᱫᱟᱜ ᱵᱟᱭ ᱚᱞᱚᱜ ᱠᱟᱱᱟ, ᱠᱷᱟᱞᱟᱜ ᱵᱟᱭ ᱚᱞᱚᱜ ᱠᱟᱱᱟ, ᱥᱟᱞᱟᱜ ᱵᱟᱭ ᱚᱞᱚᱜᱚᱜ ᱠᱟᱱᱟ, ᱥᱟᱜᱟᱜ ᱵᱟᱭ ᱚᱞᱚᱜᱚᱜ ᱠᱟᱱᱟ᱾ ᱪᱮᱠᱟᱛᱮ ᱵᱚᱭᱦᱟ ᱵᱟᱭ ᱚᱞᱚᱜᱼᱟ? ᱪᱮᱠᱟᱛᱮ ᱵᱟᱭ ᱚᱞᱚᱜᱼᱟ? ᱢᱮᱫ ᱡᱟᱭᱜᱟ ᱨᱮ ᱢᱮᱫ ᱮᱢ ᱢᱮᱱᱮᱜᱼᱟ᱾ ᱚᱞ ᱵᱟᱢ ᱵᱟᱲᱟᱭ ᱠᱷᱟᱱ ᱫᱚ ᱮᱴᱟᱜᱟᱜ ᱜᱮ ᱚᱞᱚᱜᱼᱟ᱾ ᱟᱨ ᱚᱠᱚᱭ ᱪᱚ ᱢᱤᱫ ᱦᱚᱲᱮ ᱚᱞ ᱠᱮᱜᱼᱟ, ᱢᱮᱱᱟ ᱫᱟᱜᱽ ᱢᱮᱱᱛᱮ ᱜᱮ ᱚᱞᱮᱜᱼᱟᱭ, ᱩᱱᱤᱭᱟᱜ ᱠᱟᱛᱷᱟ ᱛᱮᱜᱮᱢ ᱫᱟᱹᱲ ᱪᱟᱞᱟᱣ ᱜᱚᱫ ᱮᱱᱟ᱾ ᱣᱟᱦ! ᱮᱱᱠᱷᱟᱱ ᱩᱱᱟᱹᱜ ᱜᱮᱢ ᱠᱚᱠᱞᱚᱣᱟᱭᱟ, ᱟᱢ ᱠᱚᱞᱮᱡᱮᱜᱼᱟ ᱯᱟᱨᱟ ᱟᱢ ᱫᱚ? ᱦᱮᱸ? ᱟᱢᱮᱢ ᱠᱚᱞᱮᱡᱮᱜᱼᱟ ᱯᱟᱨᱟ? ᱟᱢ ᱚᱠᱚᱭ ᱢᱮᱛᱟᱫ ᱢᱮᱭᱟ 2 + 2 = 10, ᱯᱟᱹᱛᱭᱟᱹᱣ ᱟᱢ? ᱵᱟᱝ᱾ ᱵᱟᱢ ᱯᱟᱹᱛᱭᱟᱹᱣᱟ᱾ ᱪᱮᱫ ᱠᱷᱟᱹᱛᱤᱨ? ᱟᱢ ᱯᱞᱟᱥ ᱢᱟᱭᱱᱟᱥ ᱮᱢ ᱵᱟᱲᱟᱭᱟ, 2 + 2 = 4, ᱚᱱᱟᱢ ᱵᱟᱲᱟᱭᱟ᱾ ᱚᱱᱟ ᱪᱤᱠᱟᱹ ᱟᱢ ᱵᱟᱢ ᱯᱟᱹᱛᱭᱟᱹᱣᱟ? ᱤᱠᱷᱟᱹᱱ ᱱᱚᱣᱟ ᱟᱢ ᱵᱟᱢ ᱵᱟᱲᱟᱭ ᱠᱷᱟᱹᱛᱤᱨ ᱩᱱᱤᱭᱟᱜ ᱠᱟᱛᱷᱟᱢ ᱯᱟᱹᱛᱭᱟᱹᱣ ᱜᱚᱫ ᱮᱱᱟ ᱟᱨᱮᱢ ᱫᱚᱱ ᱜᱚᱫ ᱠᱟᱜᱼᱟ᱾ ᱚᱞᱪᱤᱠᱤ ᱵᱤᱨᱳᱫᱷᱤ, ᱚᱞᱪᱤᱠᱤ ᱢᱩᱨᱫᱟᱵᱟᱫ, ᱚᱞᱪᱤᱠᱤ ᱥᱟᱯᱳᱨᱴᱟᱨ ᱢᱩᱨᱫᱟᱵᱟᱫ᱾ ᱦᱚᱲ ᱠᱚ ᱞᱟᱸᱫᱟ ᱟᱯᱮ ᱠᱟᱱᱟ ᱵᱚᱭᱦᱟ, ᱫᱤᱥᱚᱢ ᱨᱮ ᱦᱚᱲ ᱠᱚ ᱞᱟᱸᱫᱟ ᱟᱯᱮ ᱠᱟᱱᱟ᱾ ᱴᱨᱟᱭᱤᱵᱽ ᱴᱤᱵᱷᱤ ᱨᱮ ᱡᱟᱦᱟᱸ ᱞᱮᱠᱟ ᱤᱱᱴᱟᱨᱵᱷᱤᱭᱩᱢ ᱮᱢ ᱠᱮᱫ ᱫᱚ ᱥᱩᱱᱤᱞ ᱢᱩᱨᱢᱩ ᱜᱚᱢᱠᱮ, ᱠᱚᱢ ᱞᱟᱸᱫᱟ ᱠᱟᱛᱷᱟ? ᱦᱚᱲ ᱵᱟᱠᱚ ᱞᱟᱸᱫᱟ ᱟᱢᱟ? ᱪᱮᱫ ᱞᱮᱠᱟᱭ ᱯᱟᱲᱦᱟᱣ ᱠᱮᱫ ᱢᱮᱭᱟ ᱞᱩᱵᱤᱱ ᱜᱚᱢᱠᱮ? ᱟᱹᱰᱤ ᱛᱟᱡᱟᱭ ᱯᱟᱲᱦᱟᱣ ᱠᱮᱫ ᱢᱮᱭᱟ᱾ ᱢᱟᱥᱴᱚᱨ ᱵᱟᱠᱚ ᱫᱚᱨᱠᱟᱨ, ᱢᱟᱪᱮᱫ ᱵᱟᱠᱚ ᱫᱚᱨᱠᱟᱨᱚᱜᱼᱟ, ᱞᱮᱠᱪᱟᱨᱟᱨ ᱵᱟᱠᱚ ᱫᱚᱨᱠᱟᱨᱚᱜᱼᱟ, ᱯᱨᱤᱱᱥᱤᱯᱟᱞ ᱵᱟᱠᱚ ᱫᱚᱨᱠᱟᱨᱚᱜᱼᱟ, ᱚᱱᱠᱟᱭ ᱯᱟᱲᱦᱟᱣ ᱠᱮᱫ ᱢᱮᱭᱟ᱾ ᱡᱩᱫᱤ ᱦᱚᱸ ᱟᱢ ᱮᱴᱟᱜ ᱨᱮ ᱵᱟᱢ ᱪᱮᱫᱚᱜᱼᱟ, ᱵᱟᱢ ᱯᱟᱲᱦᱟᱣᱜᱼᱟ, ᱵᱟᱢ ᱴᱤᱪᱤᱝ ᱚᱞᱪᱤᱠᱤ ᱤᱫᱤ ᱠᱟᱛᱮ, ᱮᱱᱠᱷᱟᱱ ᱱᱤᱭᱟᱹ ᱤᱱᱴᱟᱨᱵᱷᱤᱭᱩ ᱫᱩᱲᱩᱵ ᱠᱟᱛᱮ, ᱚᱲᱟᱜ ᱨᱩᱣᱟᱹᱲ ᱠᱟᱛᱮ ᱡᱩᱫᱤ ᱤᱱᱟᱹ ᱠᱟᱛᱷᱟ ᱜᱮᱢ ᱪᱟᱨᱪᱟᱭᱟ, ᱱᱚᱝᱠᱟᱭ ᱞᱟᱹᱭ ᱟᱹᱫᱤᱧᱟ ᱞᱩᱵᱤᱱ ᱜᱚᱢᱠᱮ, ᱚᱱᱟ ᱛᱮᱦᱚᱸᱢ ᱪᱮᱫᱚᱜᱼᱟ, ᱚᱱᱟ ᱛᱮᱦᱚᱸᱢ ᱪᱮᱫᱚᱜᱼᱟ᱾ ᱤᱱᱟᱹᱜ ᱵᱟᱲᱟᱭ ᱠᱟᱜ ᱢᱮ᱾ ᱡᱟᱦᱟᱸ ᱨᱮ ᱚᱞᱪᱤᱠᱤ ᱨᱮ ᱡᱟᱦᱟᱸᱭ ᱠᱚᱠᱚ ᱛᱟᱹᱯᱩᱜ ᱠᱮᱪᱮᱫ ᱟᱲᱟᱝ ᱠᱟᱱ ᱫᱚ, ᱩᱱᱠᱩ ᱟᱲᱟᱝ ᱨᱮ ᱵᱚᱭᱦᱟ ᱚᱦᱚᱫ ᱫᱚ ᱞᱟᱜᱟᱛᱚᱜᱼᱟ᱾ ᱚᱱᱟ ᱚᱦᱚᱫ ᱡᱟᱦᱟᱸ ᱞᱟᱜᱟᱛᱚᱜᱼᱟ, ᱩᱱᱤᱜᱮ ᱟᱲᱟᱝ ᱮ ᱵᱚᱫᱚᱞᱟ᱾ ᱡᱟᱦᱟᱸ ᱞᱮᱠᱟ ᱫᱟᱜ ᱮ ᱞᱟᱹᱭᱟᱫ ᱢᱮᱭᱟ, ᱩᱫ, ᱟ, ᱚᱜ, ᱫᱟᱜ᱾ ᱡᱩᱫᱤ ᱚᱸᱰᱮ ᱚᱦᱚᱫ ᱮᱢ ᱞᱟᱜᱟᱣ ᱠᱮᱫᱮᱭᱟ, ᱫᱟᱜᱽ᱾ ᱚᱱᱠᱟᱜᱮ ᱟᱢ, ᱮ, ᱩᱫ, ᱚᱱᱟ ᱫᱚ ᱟᱢ, ᱟᱢ, ᱮ, ᱩᱫ ᱫᱚ ᱢᱮᱫ᱾ ᱟᱢ, ᱮ, ᱩᱫ ᱫᱚ ᱢᱮᱫ᱾ ᱡᱩᱫᱤ ᱚᱸᱰᱮ ᱚᱜ ᱮᱢ ᱞᱟᱜᱟᱣᱟᱭᱟ, ᱢᱮᱫ ᱦᱩᱭᱩᱜᱼᱟ᱾ ᱡᱩᱫᱤ ᱚᱸᱰᱮ ᱟᱢ, ᱮ, ᱩᱫ ᱚᱞ ᱠᱟᱛᱮ ᱡᱩᱫᱤ ᱚᱦᱚᱫ ᱮᱢ ᱞᱟᱜᱟᱣᱟᱭᱟ, ᱢᱮᱫ ᱦᱩᱭᱩᱜᱼᱟ᱾ ᱵᱚᱭᱦᱟ, ᱦᱟᱹᱱᱤ ᱱᱟᱹᱭᱟᱜ ᱞᱟᱹᱭ ᱠᱟᱛᱮ ᱟᱞᱚᱯᱮ ᱫᱚᱱ ᱛᱟᱵᱚᱱᱟ᱾ ᱪᱮᱫᱚᱜ ᱯᱮ, ᱟᱹᱠᱤᱞᱚᱜ ᱯᱮ᱾ ᱟᱯᱮ ᱫᱚ ᱚᱞᱚᱜ ᱠᱚᱲᱟ ᱠᱟᱱᱟ ᱯᱮ, ᱟᱜᱟᱢ ᱨᱤᱱ ᱱᱟᱜᱟᱨᱤᱭᱟᱹ ᱠᱟᱱᱟ ᱯᱮ᱾ ᱪᱮᱫᱚᱜ ᱛᱟᱵᱚᱱ ᱯᱮ᱾ ᱟᱨ ᱵᱟᱝᱠᱷᱟᱱ ᱡᱩᱫᱤ ᱚᱱᱠᱟᱱ ᱪᱮᱫᱚᱜ ᱞᱟᱹᱜᱤᱫ, ᱪᱮᱢᱮᱫᱚᱜ ᱞᱟᱹᱜᱤᱫ ᱛᱮ ᱢᱟᱪᱮᱫ ᱵᱟᱯᱮ ᱧᱟᱢ ᱫᱟᱲᱮᱭᱟᱠᱚ ᱠᱟᱱᱟ, ᱞᱟᱹᱭ ᱛᱟᱵᱚᱱ ᱯᱮ᱾ ᱢᱟᱪᱮᱫ ᱠᱚ ᱥᱮᱱᱚᱜ ᱛᱟᱵᱚᱱᱟ, ᱵᱤᱱᱟᱹ ᱯᱩᱭᱥᱟᱹ ᱛᱮᱠᱚ ᱪᱮᱫ ᱵᱚᱱᱟ, ᱵᱤᱱᱟᱹ ᱯᱩᱭᱥᱟᱹ ᱛᱮᱠᱚ ᱪᱮᱫ ᱵᱚᱱᱟ᱾ ᱛᱚ ᱚᱱᱟᱛᱮ ᱱᱮᱦᱚᱨ ᱛᱟᱦᱮᱱ ᱠᱟᱱᱟ, ᱪᱮᱫᱚᱜ ᱢᱟ, ᱟᱹᱠᱤᱞᱚᱜ ᱢᱟ᱾ ᱟᱨ ᱢᱤᱫᱴᱟᱝ ᱠᱟᱛᱷᱟ ᱱᱚᱣᱟ ᱠᱤᱱ ᱢᱮᱱ ᱦᱩᱭᱩᱜ ᱠᱮᱜᱼᱟ ᱡᱮ ᱵᱟᱝᱟ, ᱵᱟᱨᱭᱟ ᱯᱮᱭᱟ ᱪᱤᱠᱤ ᱚᱞ ᱠᱚ ᱚᱰᱚᱠᱮᱜᱼᱟ, ᱚᱠᱟ ᱪᱤᱠᱤᱢ ᱜᱨᱚᱦᱚᱬᱟ, ᱚᱠᱟᱢ ᱟᱸᱡᱚᱢᱟ? ᱱᱩᱠᱩ ᱠᱚ ᱢᱮᱱᱮᱜᱼᱟ ᱱᱚᱣᱟ ᱛᱮᱜᱮ ᱱᱟᱯᱟᱭᱚᱜᱼᱟ, ᱱᱩᱠᱩ ᱠᱚ ᱢᱮᱱᱮᱜᱼᱟ ᱱᱚᱣᱟ ᱛᱮᱜᱮ ᱪᱮᱦᱨᱟ ᱫᱚ ᱟᱲᱟᱝᱚᱜᱼᱟ, ᱚᱞ ᱪᱤᱠᱤ ᱫᱚ ᱵᱟᱝᱜᱮ᱾ ᱪᱮ ᱯᱟᱪᱷᱮ ᱩᱱᱠᱩᱣᱟᱜ ᱯᱷᱟᱹᱥᱤᱭᱟᱹ ᱛᱮᱯᱮ ᱪᱟᱞᱟᱣ ᱟᱠᱟᱱᱟ? ᱪᱮ ᱯᱟᱪᱷᱮ ᱩᱱᱠᱩᱣᱟᱜ ᱯᱷᱟᱹᱥᱤᱭᱟᱹ ᱛᱮᱯᱮ ᱪᱟᱞᱟᱣ ᱟᱠᱟᱱᱟ? ᱚᱞ ᱪᱤᱠᱤ ᱫᱚ ᱱᱤᱛᱚᱜ ᱣᱤᱠᱤᱯᱤᱰᱤᱭᱟ ᱨᱮ ᱴᱷᱟᱶ ᱮ ᱧᱟᱢ ᱠᱮᱜᱼᱟ᱾ ᱪᱮᱫ ᱠᱷᱟᱹᱛᱤᱨ? ᱵᱟᱯᱮ ᱴᱷᱤᱠᱟᱹ ᱫᱟᱲᱮᱭᱟᱜ ᱠᱟᱱ ᱛᱟᱵᱚᱱᱟ᱾ ᱦᱮᱸ? IPA ᱨᱮ ᱴᱷᱟᱶ ᱮ ᱧᱟᱢ ᱠᱮᱜᱼᱟ ᱱᱚᱣᱟ ᱚᱞ ᱪᱤᱠᱤ, ᱵᱟᱯᱮ ᱵᱟᱲᱟᱭ ᱛᱟᱵᱚᱱᱟ᱾ ᱮ ᱵᱚᱭᱦᱟ, ᱱᱚᱣᱟ ᱫᱚ ᱨᱮᱦᱮᱫ ᱮᱱᱟ, ᱚᱱᱠᱟ ᱨᱮᱦᱮᱫ ᱮᱱᱟ, ᱥᱟᱨᱡᱚᱢ ᱫᱟᱨᱮ ᱨᱮᱦᱮᱫ ᱞᱮᱠᱟ ᱨᱮᱦᱮᱫ ᱮᱱᱟ, ᱮᱠᱫᱚᱢ ᱯᱟᱛᱟᱞ ᱫᱷᱟᱹᱵᱤᱡ ᱨᱮᱦᱮᱫ ᱪᱟᱞᱟᱣ ᱮᱱᱟ᱾ ᱪᱤᱞᱤ ᱦᱚᱸ ᱵᱟᱝ ᱠᱚ ᱥᱮᱴᱮᱡ ᱫᱟᱲᱮᱭᱟᱜᱼᱟ᱾ ᱟᱢ ᱫᱚᱱ ᱢᱮᱥᱮ, ᱜᱟᱨᱡᱟᱜ ᱢᱮᱥᱮ, ᱪᱮᱫ ᱦᱚᱸ ᱵᱟᱝ ᱜᱟᱱᱚᱜᱼᱟ᱾ ᱟᱫᱚ ᱚᱱᱟ ᱪᱤᱠᱟ ᱱᱮᱦᱚᱨ ᱛᱟᱦᱮᱱ ᱠᱟᱱᱟ, ᱟᱹᱠᱤᱞᱚᱜ ᱛᱟᱵᱚᱱ ᱢᱟ, ᱥᱮᱪᱮᱫᱚᱜ ᱛᱟᱵᱚᱱ ᱢᱟ᱾ ᱵᱟᱥ, ᱟᱢ ᱡᱩᱫᱤ ᱵᱟᱢ ᱠᱩᱥᱤᱭᱟᱜ ᱠᱟᱱᱟ, ᱨᱚᱲ ᱵᱟᱢ ᱜᱟᱱᱮᱜᱼᱟ, ᱪᱮᱫᱚᱜ ᱢᱮ᱾ ᱚᱞ ᱵᱟᱢ ᱜᱟᱱᱮᱜᱼᱟ, ᱪᱮᱫᱚᱜ ᱢᱮ᱾ ᱟᱢ ᱵᱟᱢ ᱜᱟᱱᱮᱜᱼᱟ, ᱤᱧ ᱫᱚ ᱱᱚᱣᱟ ᱛᱮᱫᱚ ᱵᱟᱹᱧ ᱚᱞᱚᱜᱼᱟ, ᱤᱧ ᱫᱚ ᱱᱚᱣᱟ ᱛᱮᱫᱚ ᱵᱟᱹᱧ ᱚᱞᱚᱜᱼᱟ, ᱟᱞᱮ ᱫᱚ ᱱᱚᱣᱟ ᱜᱮᱞᱮ ᱚᱞ ᱪᱮᱫ ᱟᱠᱟᱜᱼᱟ, ᱫᱮᱵᱽᱱᱟᱜᱚᱨᱤ ᱛᱮᱜᱮᱞᱮ ᱚᱞᱚᱜᱼᱟ, ᱨᱳᱢᱟᱱ ᱛᱮᱜᱮᱞᱮ ᱚᱞᱚᱜᱼᱟ, ᱟᱞᱮ ᱫᱚ ᱚᱞ ᱪᱤᱠᱤ ᱫᱚ ᱵᱟᱞᱮ ᱵᱟᱲᱟᱭᱟ, ᱚᱞ ᱪᱤᱠᱤ ᱢᱩᱨᱫᱟᱵᱟᱫ᱾ ᱵᱟᱵᱟ ᱨᱮ, ᱡᱟᱱᱟᱢ ᱛᱚᱨᱟ ᱞᱮᱜᱼᱟᱢ ᱚᱱᱟ ᱨᱳᱢᱟᱱ ᱟᱨ ᱫᱮᱵᱽᱱᱟᱜᱚᱨᱤ, ᱤᱝᱞᱤᱥ ᱫᱚ? ᱮ ᱵᱚᱭᱦᱟ, ᱩᱱ ᱡᱚᱦᱚᱜ ᱚᱠᱛᱚ ᱛᱟᱦᱮᱸ ᱠᱟᱱᱟ ᱡᱟᱦᱟᱸ ᱡᱚᱦᱚᱜ ᱟᱢᱛᱮ ᱟᱢᱟᱜ ᱫᱟᱲᱮ ᱵᱟᱢ ᱵᱩᱡᱷᱟᱹᱣᱮᱫ ᱛᱟᱦᱮᱸᱫ᱾ ᱩᱱ ᱡᱚᱦᱚᱜ ᱚᱠᱛᱚ ᱛᱟᱦᱮᱸ ᱠᱟᱱᱟ ᱡᱟᱦᱟᱸ ᱡᱚᱦᱚᱜ ᱟᱢᱟᱜ ᱮᱛᱚᱢ ᱠᱚᱧᱮ ᱨᱮᱦᱮᱫ ᱛᱟᱢ ᱵᱟᱭ ᱛᱟᱦᱮᱸ ᱠᱟᱱᱟ, ᱮᱛᱚᱢ ᱠᱚᱧᱮ ᱫᱟᱲᱮ ᱛᱟᱢ ᱵᱟᱭ ᱛᱟᱦᱮᱸ ᱠᱟᱱᱟ, ᱮᱛᱚᱢ ᱠᱚᱧᱮ ᱟᱢᱟᱜ ᱥᱟᱶᱦᱮᱫ ᱨᱮᱱᱟᱝ ᱠᱤᱥᱟᱹᱬ ᱵᱟᱢ ᱛᱟᱦᱮᱸ ᱠᱟᱱᱟ᱾ ᱱᱤᱛᱚᱜ ᱫᱚ ᱟᱹᱰᱤ ᱠᱤᱥᱟᱹᱬ ᱢᱮᱱᱟᱢᱟ ᱥᱟᱶᱦᱮᱫ ᱨᱮ, ᱟᱹᱰᱤ ᱠᱤᱥᱟᱹᱬ ᱢᱮᱱᱟᱢᱟ ᱚᱞ ᱨᱮ, ᱟᱹᱰᱤ ᱠᱤᱥᱟᱹᱬ ᱢᱮᱱᱟᱢᱟ ᱨᱚᱲ ᱨᱮ᱾ ᱪᱮ ᱯᱟᱪᱷᱮ ᱤᱥᱟᱹᱭ ᱠᱟᱱ ᱛᱮᱯᱮ ᱱᱚᱝᱠᱟ ᱯᱮ ᱢᱩᱨᱫᱟᱵᱟᱫᱮᱫ ᱛᱟᱵᱚᱱᱟ? ᱤᱥᱟᱹᱭ ᱠᱟᱱ ᱛᱮᱯᱮ ᱯᱟᱪᱷᱮ ᱡᱮ ᱱᱚᱣᱟ ᱯᱮ ᱢᱩᱨᱫᱟᱵᱟᱫᱮᱜᱼᱟ ᱡᱮ ᱱᱚᱝᱠᱟ ᱱᱚᱝᱠᱟ ᱢᱮᱱᱛᱮ ᱟᱞᱚ ᱦᱩᱭᱩᱜ ᱢᱟ ᱢᱮᱱᱛᱮ? ᱡᱩᱫᱤ ᱤᱥᱟᱹᱭ ᱠᱷᱟᱹᱛᱤᱨ ᱯᱮ ᱢᱩᱨᱫᱟᱵᱟᱫᱮᱜᱼᱟ, ᱛᱚᱵᱮ ᱫᱚ ᱟᱹᱰᱤ ᱢᱟᱨᱟᱝ ᱯᱮ ᱵᱷᱩᱞᱮᱜᱼᱟ, ᱟᱹᱰᱤ ᱢᱟᱨᱟᱝ ᱯᱮ ᱵᱷᱩᱞᱮᱫ ᱛᱟᱵᱚᱱᱟ, ᱟᱹᱰᱤ ᱢᱟᱨᱟᱝ ᱯᱮ ᱵᱷᱩᱞᱮᱜᱼᱟ᱾ ᱟᱬᱜᱚᱢ ᱜᱚᱜ ᱜᱚᱜ ᱛᱮᱯᱮ ᱞᱟᱸᱜᱟ ᱪᱟᱵᱟ ᱩᱛᱟᱹᱨᱚᱜᱼᱟ, ᱚᱞᱪᱤᱠᱤ ᱪᱮᱫ ᱦᱚᱸ ᱵᱟᱯᱮ ᱪᱤᱠᱟᱹ ᱫᱟᱲᱮᱭᱟᱜᱼᱟ, ᱪᱮᱫ ᱦᱚᱸ ᱵᱟᱯᱮ ᱪᱤᱠᱟᱹ ᱫᱟᱲᱮᱭᱟᱜᱼᱟ᱾ ᱚᱱᱟ ᱠᱷᱚᱱ ᱡᱚᱛᱚ ᱠᱷᱚᱱ ᱱᱟᱯᱟᱭᱟ, ᱟᱯᱮ ᱚᱞᱪᱤᱠᱤ ᱛᱮ ᱟᱹᱠᱤᱞᱚᱜ ᱛᱟᱵᱚᱱ ᱯᱮ, ᱚᱞᱪᱤᱠᱤ ᱛᱮ ᱚᱞᱚᱜ ᱛᱟᱵᱚᱱ ᱯᱮ, ᱱᱟᱯᱟᱭ ᱡᱟᱦᱟᱸ ᱠᱚᱨᱮ ᱵᱟᱵᱚᱱ ᱜᱟᱱᱟ ᱠᱩᱞᱤ ᱛᱟᱵᱚᱱ ᱯᱮ᱾ ᱟᱨ ᱱᱮᱛᱟᱨ ᱢᱟ ᱡᱩᱢ ᱢᱤᱴᱤᱝ ᱛᱮᱦᱚᱸ ᱜᱟᱱᱚᱜ ᱠᱟᱱ ᱜᱮᱭᱟ, ᱟᱨ ᱵᱟᱝ ᱱᱚᱣᱟ ᱚᱱᱞᱟᱭᱤᱱ ᱛᱮᱦᱚᱸ ᱜᱟᱱᱚᱜ ᱠᱟᱱ ᱜᱮᱭᱟ, ᱟᱨ ᱵᱟᱝ ᱵᱷᱤᱰᱤᱭᱳ ᱠᱚᱞ ᱛᱮᱦᱚᱸ ᱜᱟᱱᱚᱜ ᱠᱟᱱ ᱜᱮᱭᱟ᱾ ᱡᱚᱛᱚ ᱨᱚᱠᱚᱢ ᱛᱮ ᱪᱮᱫᱚᱜ ᱟᱨ ᱪᱮᱢᱮᱫᱚᱜ ᱜᱟᱱᱚᱜ ᱠᱟᱱ ᱜᱮᱭᱟ᱾ ᱴᱷᱤᱠ ᱜᱮᱭᱟ, ᱢᱟ ᱟᱨ ᱫᱚᱦᱲᱟᱧ ᱡᱚᱦᱟᱨᱮᱫ ᱛᱟᱵᱚᱱᱟ, ᱟᱯᱮ ᱪᱮᱫᱚᱜ ᱛᱟᱵᱚᱱ ᱯᱮ, ᱥᱮᱪᱮᱫᱚᱜ ᱛᱟᱵᱚᱱ ᱯᱮ, ᱵᱟᱝ ᱵᱟᱲᱟᱭ ᱠᱟᱛᱮ ᱟᱞᱚᱯᱮ ᱯᱨᱚᱴᱮᱥᱴ ᱛᱟᱵᱚᱱᱟ᱾ ᱪᱮᱠᱟᱛᱮ ᱱᱚᱣᱟ ᱴᱨᱟᱭᱤᱵᱽ ᱴᱤᱵᱷᱤ ᱨᱮᱯᱮ ᱫᱷᱚᱨᱟᱭᱮᱱᱟ ᱪᱮ ᱪᱮᱫ ᱦᱚᱸ ᱵᱟᱯᱮ ᱵᱟᱲᱟᱭᱟ ᱚᱞᱪᱤᱠᱤ ᱵᱟᱨᱮᱛᱮ ᱟᱨ ᱯᱮ ᱯᱨᱚᱴᱮᱥᱴ ᱮᱫ ᱛᱟᱦᱮᱸᱫ? ᱵᱟᱰᱟᱭ ᱠᱟᱛᱮ ᱯᱨᱚᱴᱮᱥᱴ ᱯᱮ᱾ ᱚᱱᱮ ᱯᱟᱨᱟ ᱞᱩᱵᱤᱱ ᱜᱚᱢᱠᱮ ᱢᱩᱪᱟᱹᱫ ᱨᱮ ᱪᱮᱫ ᱟᱹᱠᱤᱞᱮ ᱮᱢᱟᱫ ᱵᱤᱱᱟ? ᱵᱮᱥ ᱴᱷᱤᱠ ᱚᱞᱪᱤᱠᱤ ᱛᱮ ᱪᱮᱫᱚᱜ ᱢᱮ ᱟᱨ ᱴᱨᱟᱭᱤᱵᱽ ᱴᱤᱵᱷᱤ ᱨᱮ ᱫᱩᱲᱩᱵ ᱢᱮ᱾ ᱟᱢᱨᱤᱱ ᱜᱟᱶᱛᱟ ᱨᱤᱱ ᱠᱚᱲᱟ ᱠᱩᱲᱤ ᱠᱚ, ᱚᱞᱚᱜ ᱠᱚᱲᱟ ᱠᱩᱲᱤ ᱠᱚ ᱵᱮᱥ ᱴᱷᱤᱠ ᱛᱮ ᱚᱞᱪᱤᱠᱤ ᱛᱮᱠᱚ ᱪᱮᱫᱚᱜ ᱢᱟ ᱟᱨ ᱠᱚ ᱯᱨᱚᱴᱮᱥᱴ ᱢᱟ᱾ ᱱᱚᱣᱟ ᱠᱟᱛᱷᱟ ᱞᱩᱛᱩᱨ ᱨᱮ ᱫᱚᱦᱚ ᱨᱮᱵᱮᱫ ᱠᱟᱛᱮᱢ ᱪᱟᱞᱟᱜᱼᱟ, ᱡᱟᱦᱟᱸ ᱞᱩᱵᱤᱱ ᱜᱚᱢᱠᱮ ᱛᱤᱠᱤᱱ ᱠᱤᱱ ᱢᱮᱛᱟᱫ ᱵᱤᱱᱟ, ᱟᱰᱵᱷᱟᱭᱤᱥ ᱠᱤᱱ ᱮᱢᱟᱫ ᱵᱤᱱᱟ᱾ ᱡᱚᱦᱟᱨ ᱜᱮ᱾